ᱥᱟᱱᱟᱢ ᱠᱚ ᱥᱟᱹᱜᱩᱱ ᱡᱚᱦᱟᱨ᱾ ᱥᱮᱫᱟᱭ ᱦᱟᱯᱲᱟᱢ ᱠᱚᱣᱟᱜ ᱦᱚᱨ ᱵᱚ ᱯᱟᱸᱡᱟᱭᱟ, ᱡᱟᱹᱛᱤ ᱫᱷᱚᱨᱚᱢ ᱨᱮ ᱟᱵᱚ ᱢᱚᱱ ᱵᱚ ᱫᱚᱦᱚᱭᱟ᱾ ᱡᱚᱛᱚ ᱦᱚᱲ ᱞᱟᱹᱜᱤᱫ ᱜᱮ ᱵᱩᱜᱤ ᱵᱚᱱ ᱨᱤᱠᱟᱹᱭᱟ, ᱢᱤᱫ ᱚᱲᱟᱜ ᱦᱚᱲ ᱞᱮᱠᱟ ᱜᱮᱵᱚᱱ ᱛᱟᱦᱮᱱᱟ᱾ ᱡᱟᱦᱟᱸ ᱜᱩᱨᱩ ᱜᱚᱢᱠᱮᱭ ᱞᱟᱹᱭ ᱦᱚᱴᱚ ᱟᱠᱟᱫ, ᱱᱚᱣᱟ ᱫᱚ ᱟᱹᱰᱤ ᱡᱚᱛᱷᱟᱛ ᱟᱨ ᱥᱟᱹᱨᱤᱭᱟᱱ ᱠᱟᱛᱷᱟ ᱠᱟᱱᱟ᱾ ᱱᱤᱛᱚᱜ ᱟᱵᱚ ᱡᱩᱢᱤᱫ ᱵᱟᱹᱱᱩᱜ ᱵᱚᱱ ᱠᱟᱹᱦᱤᱭᱟᱜ ᱛᱮᱜᱮ ᱟᱵᱚᱣᱟᱜ ᱥᱟᱶᱛᱟ ᱨᱮᱱ ᱦᱚᱲ ᱪᱷᱤᱝ ᱪᱷᱟᱹᱛᱩᱨ, ᱦᱤᱴᱟᱹᱝ ᱡᱤᱲᱟᱹᱝ ᱦᱟᱱᱛᱮ ᱱᱟᱛᱮ ᱢᱮᱱᱟᱜ ᱵᱚᱣᱟ᱾ ᱟᱨ ᱱᱤᱛᱚᱜ ᱟᱵᱚ ᱦᱤᱴᱟᱹᱝ ᱡᱷᱤᱲᱟᱹᱝ ᱢᱮᱱᱟᱜ ᱵᱚᱱ ᱠᱟᱹᱦᱤᱭᱟᱜ ᱛᱮ ᱪᱷᱟᱹᱛᱤᱠ ᱡᱟᱹᱛᱤ ᱠᱚ, ᱛᱩᱲᱩᱠ ᱠᱚ ᱟᱵᱚ ᱠᱚ ᱪᱮᱛᱟᱱ ᱨᱮ ᱟᱹᱰᱤᱜᱟᱱ ᱵᱮᱵᱟᱹᱲᱤᱡ ᱱᱟᱦᱟᱪᱟᱨ, ᱟᱠᱚ ᱢᱚᱱ ᱠᱩᱥᱤ ᱡᱟᱦᱟᱸ ᱠᱚ ᱩᱭᱦᱟᱹᱨᱮᱜᱼᱟ, ᱚᱱᱟ ᱠᱚ ᱠᱟᱹᱢᱤᱭᱮᱜᱼᱟ᱾ ᱫᱤᱱ ᱢᱟᱲᱟᱝ ᱨᱮᱜᱮ ᱟᱹᱰᱤ ᱫᱩᱠ ᱵᱩᱡᱷᱟᱹᱜᱼᱟ᱾ ᱫᱮᱣᱜᱷᱚᱨ ᱡᱤᱞᱟᱹ ᱨᱮᱱᱟᱜ ᱵᱩᱲᱦᱟᱹᱭ ᱯᱨᱚᱠᱷᱚᱸᱰ ᱥᱤᱠᱴᱤᱭᱟ ᱯᱚᱧᱪᱟᱭᱮᱛ ᱨᱮᱭᱟᱝ ᱫᱷᱟᱣᱟᱴᱟᱬ ᱟᱹᱛᱩ ᱢᱮᱱᱟᱜᱼᱟ᱾ ᱟᱨ ᱚᱱᱟ ᱟᱹᱛᱩ ᱨᱮᱱ ᱰᱟᱝᱨᱤ ᱠᱚ ᱨᱳᱰ ᱫᱷᱟᱨᱮ ᱨᱮ ᱵᱟᱨᱭᱟ ᱯᱮᱭᱟ ᱠᱚ ᱟᱹᱛᱤᱧ ᱠᱟᱱ ᱛᱟᱦᱮᱱᱟ᱾ ᱢᱮᱱᱠᱷᱟᱱ ᱩᱱᱠᱩ ᱛᱩᱲᱩᱠ ᱠᱚ ᱥᱚᱪᱟᱣ ᱠᱟᱛᱮ ᱠᱚ ᱦᱮᱡ ᱟᱠᱟᱱᱟ, ᱴᱨᱟᱠ ᱟᱹᱜᱩ ᱟᱠᱟᱫᱼᱟ ᱟᱨ ᱩᱱᱠᱩ ᱜᱟᱹᱭ ᱰᱟᱝᱨᱤ ᱠᱚ ᱜᱟᱹᱰᱤ ᱨᱮᱠᱚ ᱞᱟᱜᱟ ᱫᱮᱡ ᱠᱚ ᱛᱟᱦᱮᱱᱟ᱾ ᱱᱚᱜᱼᱚᱭ ᱞᱟᱝ ᱱᱚᱣᱟ ᱦᱟᱸᱜ ᱵᱷᱤᱰᱤᱭᱳ ᱧᱮᱞ ᱛᱟᱵᱚᱱ ᱯᱮ᱾ 23 ᱛᱟᱹᱨᱤᱠᱷ ᱮᱛᱣᱟᱨ ᱦᱤᱞᱳᱜ, ᱛᱚ ᱩᱱ ᱦᱤᱞᱳᱜ ᱱᱚᱝᱠᱟ ᱵᱟᱜᱟᱞ ᱵᱟᱞᱟ ᱥᱤᱠᱴᱤᱭᱟ ᱢᱤᱫ ᱴᱚᱞᱟ ᱨᱮ ᱢᱟᱱᱮ ᱫᱷᱩᱛᱤ ᱵᱟᱸᱫᱮ ᱛᱟᱦᱮᱸ ᱠᱟᱱᱟ, ᱚᱸᱰᱮ ᱜᱮ ᱠᱚᱲᱟ ᱠᱚᱠᱚ ᱥᱮᱱ ᱟᱠᱟᱱ ᱛᱟᱦᱮᱱᱟ᱾ ᱚᱸᱰᱮ ᱠᱷᱚᱡ ᱠᱚᱲᱟ ᱜᱤᱫᱽᱨᱟᱹ ᱠᱚ ᱨᱩᱣᱟᱹᱲ ᱠᱟᱱ ᱛᱟᱦᱮᱱᱟ᱾ ᱤᱱᱟᱹ ᱥᱚᱢᱚᱭ ᱢᱟᱱᱮ ᱵᱤᱨ ᱟᱲᱮ ᱨᱮ ᱜᱟᱹᱭ ᱠᱚ ᱛᱟᱦᱮᱸ ᱠᱟᱱᱟ ᱯᱮᱭᱟ, ᱟᱨ ᱴᱨᱟᱠ ᱞᱟᱜᱟᱣ ᱠᱟᱛᱮ ᱢᱟᱱᱮ ᱯᱩᱱᱭᱟ ᱦᱚᱲ ᱠᱚ ᱛᱟᱦᱮᱸ ᱠᱟᱱᱟ ᱟᱨ ᱢᱚᱬᱮ ᱦᱚᱲ ᱠᱚ ᱛᱟᱦᱮᱸ ᱠᱟᱱᱟ᱾ ᱴᱨᱟᱠ ᱨᱮ ᱵᱟᱨᱭᱟ ᱟᱨ ᱱᱩᱠᱤᱱ ᱢᱟᱱᱮ ᱢᱚᱬᱮ ᱦᱚᱲ ᱠᱚ ᱛᱟᱦᱮᱸ ᱠᱟᱱᱟ᱾ ᱟᱨ ᱩᱱᱠᱩ ᱠᱚ ᱵᱚᱡᱟᱣᱮᱫ ᱠᱚ ᱛᱟᱦᱮᱱᱟ᱾ ᱜᱤᱫᱽᱨᱟᱹ ᱠᱚ ᱠᱩᱞᱤ ᱠᱮᱫ ᱠᱚᱣᱟ ᱚᱸᱰᱮ ᱦᱮᱡ ᱛᱤᱭᱳᱜ ᱠᱟᱛᱮ ᱵᱚᱞᱮ ᱪᱮᱫ ᱞᱟᱹᱜᱤᱫ ᱯᱮ ᱵᱚᱡᱟᱣᱮᱫ ᱠᱚᱣᱟ, ᱛᱚ ᱠᱚ ᱢᱮᱱᱫᱟ ᱟᱞᱮ ᱫᱚ ᱟᱹᱠᱷᱨᱤᱧ ᱞᱮ ᱤᱫᱤᱭᱮᱫ ᱠᱚᱣᱟ᱾ ᱛᱚ ᱚᱱᱟ ᱢᱮᱱ ᱠᱟᱛᱮ ᱜᱮ ᱩᱱᱠᱩ ᱥᱚᱸᱜᱮ ᱜᱮ ᱯᱩᱨᱟᱹ ᱚᱱᱟ ᱵᱟᱛᱟ ᱵᱟᱹᱛᱤ ᱦᱩᱭᱩᱜ ᱞᱟᱜᱟᱣᱮᱱ ᱠᱷᱟᱡ ᱛᱚ ᱦᱟᱸᱜ ᱤᱧ ᱨᱮᱱ ᱠᱚᱲᱟ ᱠᱚ ᱢᱮᱛᱟᱭᱟ ᱧᱩᱛᱩᱢ ᱫᱚ ᱨᱟᱢ ᱠᱤᱥᱠᱩ, ᱩᱱᱤᱜᱮ ᱤᱧ ᱚᱲᱟᱜ ᱮ ᱯᱷᱳᱱ ᱠᱮᱫᱟ᱾ ᱟᱨ ᱱᱚᱰᱮ ᱠᱷᱚᱡ ᱡᱟ ᱯᱩᱨᱟᱹ ᱚᱲᱟᱜ ᱮ ᱯᱷᱳᱱ ᱠᱟᱛᱮ ᱵᱟᱫᱽ ᱨᱮ ᱟᱵᱨᱤ ᱟᱞᱮ ᱚᱸᱰᱮ ᱟᱛᱳ ᱥᱮᱫ ᱠᱷᱚᱡ ᱯᱩᱨᱟᱹ ᱞᱮ ᱫᱟᱹᱲ ᱤᱫᱤ ᱠᱮᱫᱟ᱾ ᱫᱟᱹᱲ ᱤᱫᱤ ᱛᱤᱭᱟᱹᱜ ᱛᱮᱜᱮ ᱛᱟᱦᱮᱸ ᱚᱸᱰᱮ ᱜᱟᱹᱰᱤ ᱴᱨᱟᱠ ᱠᱚᱫᱚ ᱠᱚ ᱟᱹᱛᱠᱤᱨ ᱠᱮᱫᱟ᱾ ᱟᱨ ᱢᱤᱫᱴᱮᱡ ᱠᱚᱲᱟ ᱫᱚᱭ ᱚᱱᱟ ᱜᱟᱹᱰᱤ ᱥᱚᱸᱜᱮ ᱜᱮ ᱟᱠᱟ ᱠᱟᱛᱮᱭ ᱫᱟᱹᱲ ᱠᱮᱫᱟ, ᱩᱱᱤ ᱜᱮ ᱛᱷᱚᱲᱟ ᱠᱚ ᱪᱟᱯᱟᱫ ᱠᱟᱫᱮᱭᱟ᱾ ᱟᱨ ᱡᱮ ᱥᱟᱵ ᱞᱮᱱᱟ ᱩᱱᱤ ᱫᱚ ᱫᱟᱞ ᱵᱟᱲᱟ ᱠᱮᱫᱮᱭᱟᱞᱮ ᱟᱵᱚ ᱠᱩᱢᱲᱳ ᱤᱭᱟᱹᱛᱮ, ᱠᱩᱢᱲᱳ ᱛᱮ ᱫᱟᱞ ᱠᱮᱫᱮ ᱠᱟᱛᱮ ᱟᱵᱟᱨ ᱟᱹᱜᱩ ᱠᱮᱫᱮᱭᱟᱹᱧ ᱤᱧ ᱫᱚ ᱚᱲᱟᱜ ᱛᱮᱞᱮ ᱟᱹᱜᱩ ᱠᱮᱫᱮᱭᱟ, ᱯᱩᱨᱟᱹ ᱦᱚᱲ ᱤᱭᱟᱹᱛᱮ ᱚᱲᱟᱜ ᱞᱮ ᱟᱹᱜᱩ ᱠᱮᱫᱮᱭᱟ᱾ ᱱᱚᱰᱮ ᱞᱮ ᱛᱚᱞ ᱧᱚᱜ ᱠᱟᱫᱮ ᱛᱟᱦᱮᱱ ᱜᱮᱭᱟ᱾ ᱛᱟᱦᱚᱞᱮ ᱤᱱᱟᱹ ᱛᱟᱭᱚᱢ ᱜᱮ ᱢᱟᱱᱮ ᱠᱚᱢ ᱥᱮ ᱠᱚᱢ 150 ᱠᱷᱚᱡ ᱦᱚᱸ ᱪᱮᱛᱟᱱ ᱢᱩᱥᱞᱟᱹ ᱠᱚ ᱛᱟᱦᱮᱸ ᱠᱟᱱᱟ᱾ ᱩᱱᱠᱩ ᱦᱮᱡ ᱠᱟᱛᱮ ᱛᱟᱨᱯᱚᱨᱮ ᱤᱧ ᱠᱚ ᱠᱩᱞᱤ ᱠᱤᱫᱤᱧᱟ ᱵᱚᱞᱮ, "ᱪᱮᱫᱟᱜ ᱯᱮ ᱛᱚᱞ ᱠᱟᱫᱤᱧ ᱫᱚ? ᱠᱩᱢᱵᱽᱲᱩ ᱠᱟᱱᱟᱭ, ᱠᱩᱢᱵᱽᱲᱩ ᱞᱮ ᱟᱹᱜᱩ ᱠᱟᱫᱮᱭᱟ ᱟᱨ ᱚᱱᱟ ᱛᱮᱞᱮ ᱛᱚᱞ ᱠᱟᱫᱮᱭᱟ᱾" ᱛᱟᱦᱚᱞᱮ ᱛᱩᱨᱟᱹᱛ ᱠᱚ ᱞᱟᱲᱟ ᱦᱚᱪᱚ ᱠᱤᱫᱤᱧᱟ᱾ ᱟᱨ ᱢᱟ ᱩᱥᱠᱮ ᱵᱟᱫ ᱤᱧ ᱜᱮ ᱟᱵᱟᱨ ᱚᱸᱰᱮ ᱠᱚ ᱫᱷᱟᱠᱟ ᱢᱩᱠᱟᱹᱧ ᱠᱚ ᱞᱟᱜᱟᱣ ᱮᱱᱟ, ᱵᱚᱞᱮ, "ᱟᱯᱮ ᱫᱚ ᱱᱚᱰᱮ ᱡᱷᱟᱲᱠᱷᱚᱸᱰ ᱨᱮᱱᱟᱜ ᱟᱯᱮ ᱫᱚ ᱤᱭᱟᱹ ᱠᱟᱱᱟ ᱯᱮ, ᱢᱚᱱᱛᱨᱤ ᱯᱮ ᱵᱮᱱᱟᱣ ᱮᱱᱟ ᱥᱮ ᱟᱯᱮ ᱜᱮ, ᱟᱯᱮᱭᱟᱜ ᱡᱷᱟᱲᱠᱷᱚᱸᱰ ᱠᱟᱱᱟ ᱥᱮ ᱪᱮᱫ ᱵᱚᱞᱮ ᱱᱚᱰᱮ ᱫᱚ? ᱤᱱᱟᱹᱜ ᱤᱭᱟᱹ ᱫᱟᱫᱟᱜᱤᱨᱤᱭ ᱫᱟᱯᱮ?" ᱛᱟᱦᱚᱞᱮ ᱟᱵᱟᱨ ᱤᱧ ᱩᱯᱚᱨ ᱨᱮ ᱯᱩᱨᱟᱹ ᱫᱷᱟᱠᱟ ᱢᱩᱠᱟᱹ ᱠᱚ ᱞᱟᱜᱟᱣ ᱮᱱᱟ᱾ ᱩᱥᱠᱮ ᱵᱟᱫ ᱢᱟ ᱤᱱᱟᱹᱜ ᱵᱷᱤᱲ ᱧᱮᱞᱛᱮ ᱦᱚᱲ ᱠᱩᱪ ᱠᱚ ᱥᱟᱭᱤᱰ ᱮᱱᱟ, ᱟᱲᱮ ᱧᱚᱜ ᱮᱱᱟ ᱠᱚ᱾ ᱩᱥᱠᱮ ᱵᱟᱫ ᱤᱧ ᱜᱮ ᱦᱟᱱᱛᱮ ᱠᱚ ᱫᱷᱟᱠᱟ ᱤᱫᱤᱧᱟ, ᱦᱟᱱᱛᱮ ᱢᱩᱠᱟᱹ ᱤᱫᱤᱧ ᱠᱚ᱾ ᱩᱥᱠᱮ ᱵᱟᱫ ᱤᱧ ᱥᱚᱸᱜᱮ ᱦᱚᱸ ᱢᱟᱱᱮ ᱟᱭᱢᱟ ᱟᱨ ᱜᱤᱫᱽᱨᱟᱹ ᱠᱚ ᱤᱧ ᱠᱚ ᱦᱟᱹᱲᱩᱵ ᱤᱫᱤᱧ ᱛᱟᱦᱮᱱᱟ, ᱩᱱᱠᱩ ᱦᱟᱱᱛᱮ ᱱᱟᱛᱮ ᱠᱚ ᱴᱷᱮᱞᱟᱣ ᱦᱚᱪᱚᱭᱮᱫ ᱠᱚ ᱛᱟᱦᱮᱱᱟ᱾ ᱩᱥᱠᱮ ᱵᱟᱫ ᱨᱮ ᱤᱧ ᱨᱮᱱ ᱠᱚᱲᱟ ᱜᱤᱫᱽᱨᱟᱹ ᱩᱱᱤ ᱨᱟᱢ, ᱩᱱᱤ ᱦᱚᱸᱠᱚ ᱨᱚᱲ ᱞᱮᱫᱟᱭ, ᱩᱱᱤ ᱦᱚᱸ ᱟᱵᱟᱨ ᱠᱚ ᱢᱮᱛᱟ, ᱩᱱᱤ ᱯᱟᱹᱨᱤ ᱠᱚ ᱵᱷᱤᱲ ᱠᱮᱫᱮ ᱠᱷᱟᱱ ᱩᱱᱤ ᱢᱮᱛᱟ, "ᱟᱢ ᱚᱲᱟᱜ ᱛᱮ ᱵᱚᱞᱚᱜ ᱢᱮ᱾" ᱩᱱᱤ ᱦᱚᱸ ᱵᱚᱞᱚᱭᱮᱱᱟ᱾ ᱤᱱᱟᱹ ᱛᱟᱭᱚᱢ ᱫᱚ ᱟᱵᱟᱨ ᱤᱱᱟᱹ ᱛᱟᱭᱚᱢ ᱛᱮᱜᱮ ᱛᱩᱨᱟᱹᱛ ᱯᱩᱞᱤᱥ ᱠᱚ ᱦᱮᱡ ᱮᱱᱟ᱾ ᱛᱟ ᱱᱚᱰᱮᱱᱟᱜ ᱟᱵᱟᱨ ᱴᱟᱢᱟᱠ ᱛᱷᱚᱲᱟ ᱞᱮ ᱨᱩ ᱞᱮᱫ ᱜᱮᱭᱟ, ᱦᱚᱲ ᱟᱜᱮ ᱢᱟᱱᱮ ᱟᱥᱯᱟᱥ ᱨᱮᱱ ᱟᱛᱳ ᱨᱮᱱ ᱚᱱᱠᱟ ᱦᱚᱲ ᱠᱚ ᱦᱮᱡ ᱮᱱᱟ᱾ ᱩᱱᱠᱩ ᱦᱮᱡ ᱠᱟᱛᱮ ᱵᱟᱫ ᱨᱮᱫᱚ ᱟᱵᱟᱨ ᱚᱱᱟ ᱯᱩᱨᱟᱹ ᱵᱷᱤᱲ ᱦᱩᱭᱱᱟ᱾ ᱟᱨ ᱛᱟᱦᱚᱞᱮ ᱯᱩᱞᱤᱥ ᱮ ᱢᱮᱱ ᱠᱮᱫᱟ, "ᱟᱢ ᱫᱮᱞᱟᱝ ᱤᱧᱟᱹᱜ ᱜᱟᱹᱰᱤ ᱨᱮ ᱫᱮᱡᱚᱜ ᱢᱮ, ᱫᱮᱞᱟᱝ ᱛᱷᱟᱱᱟᱢ ᱤᱫᱤ ᱢᱮᱭᱟ, ᱟᱨ ᱠᱷᱟᱱ ᱱᱚᱰᱮᱱᱟᱜ ᱵᱚᱞᱮ ᱜᱚᱨᱚᱢ ᱮᱱᱟ ᱱᱤᱛᱚᱜ᱾" ᱛᱷᱟ ᱤᱧ ᱠᱚ ᱤᱫᱤ ᱠᱤᱫᱤᱧᱟ ᱛᱷᱟᱱᱟ ᱨᱮ᱾ ᱚᱱᱟ ᱤᱫᱤ ᱠᱟᱛᱮ ᱵᱟᱫ ᱨᱮ ᱚᱸᱰᱮ ᱛᱷᱟᱱᱟ ᱨᱮᱠᱚ ᱫᱩᱲᱩᱵ ᱠᱤᱫᱤᱧᱟ᱾ ᱤᱫᱤ ᱠᱟᱛᱮ ᱩᱥᱠᱮ ᱵᱟᱫ ᱚᱸᱰᱮ ᱩᱞᱴᱟᱹ ᱠᱮᱥ ᱤᱧ ᱨᱮᱠᱚ ᱞᱟᱜᱟᱣ ᱠᱮᱫᱟ ᱡᱮ ᱱᱩᱭ ᱨᱳᱰ ᱪᱷᱤᱱᱛᱟᱭᱮᱫᱟᱭ, ᱨᱳᱰ ᱮ ᱰᱟᱹᱠᱟᱹᱛᱤᱭᱮᱫ ᱠᱚᱣᱟ ᱠᱚᱲᱟ ᱠᱚ᱾ ᱟᱨ ᱚᱱᱟ ᱠᱮᱥ ᱨᱮ ᱤᱧ ᱠᱚ ᱢᱩᱠᱷ ᱟᱨᱳᱯᱤᱛ ᱠᱚ ᱵᱮᱱᱟᱣ ᱠᱤᱫᱤᱧᱟ ᱟᱨ ᱵᱮᱱᱟᱣ ᱠᱟᱛᱮ ᱠᱮᱥ ᱠᱚ ᱠᱳᱞ ᱠᱟᱫᱟ᱾ ᱟᱨ ᱮᱱᱛᱮ ᱠᱚᱲᱟ ᱜᱤᱫᱽᱨᱟᱹ ᱢᱟ ᱚᱱᱮ ᱵᱟᱠᱚ ᱥᱮᱱ ᱞᱮᱱ ᱠᱷᱟᱱ ᱫᱚ ᱱᱚᱛᱮ ᱠᱷᱚᱱ ᱫᱚ ᱪᱮᱫ ᱦᱚᱸ ᱵᱟᱞᱮ ᱪᱮᱠᱟ ᱫᱟᱲᱮ ᱠᱟᱣᱫᱟ ᱱᱤᱛ ᱦᱟᱹᱨᱤᱡ ᱛᱮ᱾ ᱟᱨ ᱟᱞᱮ ᱩᱯᱚᱨ ᱨᱮ ᱱᱤᱛᱚᱜ ᱫᱚ ᱮᱱᱛᱮ ᱱᱚᱜᱼᱚᱭ ᱰᱟᱹᱠᱟᱹᱛᱤ ᱠᱮᱥ 3 ᱞᱟᱠᱷ ᱨᱮᱱᱟᱜ ᱤᱭᱟᱹ ᱠᱚ ᱰᱟᱞᱟᱣ ᱠᱟᱣᱫᱤᱧᱟ ᱤᱧ ᱪᱮᱛᱟᱱ ᱨᱮ᱾ ᱟᱨ ᱫᱚᱥᱟᱨᱟᱜ ᱠᱟᱛᱷᱟ ᱠᱟᱱᱟ, ᱯᱟᱹᱠᱩᱲ ᱡᱮᱞᱟ ᱠᱷᱚᱱ ᱟᱨ ᱯᱟᱹᱠᱩᱲ ᱡᱮᱞᱟ ᱨᱮ ᱢᱮᱱᱟᱜ ᱯᱟᱨᱠ ᱵᱷᱤᱛᱨᱤ ᱡᱚᱵᱠᱤ ᱜᱮᱴ ᱠᱚ ᱢᱮᱱᱟᱜᱼᱟ, ᱚᱱᱟ ᱵᱷᱤᱛᱨᱤ ᱵᱚᱞᱚ ᱠᱟᱛᱮ ᱠᱟᱹᱱᱦᱩᱣᱟᱜ ᱛᱤ ᱠᱚ ᱨᱟᱹᱯᱩᱫ ᱠᱮᱫ ᱛᱟᱭᱟ᱾ ᱟᱹᱰᱤ ᱫᱩᱠ ᱵᱩᱡᱷᱟᱹᱜᱼᱟ᱾ ᱟᱫᱚ ᱚᱸᱰᱮᱧ ᱩᱫᱩᱜ ᱯᱮᱭᱟ ᱱᱤᱛᱚᱜ ᱪᱮᱫ ᱞᱮᱠᱟ ᱟᱯᱮ ᱯᱟᱥᱮ ᱟᱭᱢᱟ ᱦᱚᱲ ᱡᱟᱱᱠᱟᱨᱤ ᱯᱮ ᱧᱟᱢ ᱠᱟᱫᱟ, ᱥᱤᱫᱩ ᱠᱟᱹᱱᱦᱩᱣᱟᱜ ᱢᱩᱨᱛᱤ ᱠᱚ ᱨᱟᱹᱯᱩᱫ ᱠᱟᱫᱟ, ᱛᱤ ᱠᱚ ᱨᱟᱹᱯᱩᱫ ᱠᱟᱫᱟ᱾ ᱟᱫᱚ ᱱᱚᱜᱼᱚᱭ ᱚᱸᱰᱮ ᱵᱚᱞᱚ ᱠᱟᱛᱮᱧ ᱧᱮᱞ ᱮᱫᱟ, ᱱᱚᱜᱼᱚᱭ ᱥᱤᱫᱩ ᱠᱟᱹᱱᱦᱩ ᱯᱟᱨᱠ ᱨᱮ ᱱᱚᱸᱰᱮ ᱠᱚ ᱦᱮᱡ ᱵᱟᱲᱟᱣ ᱠᱟᱱᱟ, ᱥᱟᱱᱛᱟᱲ ᱯᱟᱨᱜᱟᱱᱟ ᱦᱩᱞ ᱥᱚᱢᱤᱛᱤ ᱨᱮᱱ ᱢᱮᱢᱵᱟᱨ ᱠᱚ ᱦᱮᱡ ᱵᱟᱲᱟᱣ ᱠᱟᱱᱟ᱾ ᱟᱫᱚ ᱚᱸᱰᱮᱧ ᱩᱫᱩᱜ ᱯᱮᱭᱟ ᱱᱤᱛᱚᱜ ᱪᱮᱫ ᱞᱮᱠᱟ ᱜᱷᱚᱴᱱᱟ ᱦᱩᱭ ᱠᱟᱱᱟ ᱥᱟᱹᱨᱤ ᱥᱮ ᱱᱟᱥᱮ᱾ ᱟᱨ ᱟᱹᱰᱤ ᱟᱯᱢᱟᱱ ᱨᱮᱱᱟᱜ ᱠᱟᱛᱷᱟ ᱠᱟᱱᱟ, ᱟᱵᱚᱨᱮᱱ ᱥᱟᱹᱦᱤᱫ ᱥᱤᱫᱩ ᱠᱟᱹᱱᱦᱩ ᱛᱟᱹᱠᱤᱱᱟᱜ ᱛᱤ ᱠᱚ ᱨᱟᱹᱯᱩᱫ ᱠᱟᱫᱟ᱾ ᱟᱫᱚ ᱱᱤᱛᱚᱜ ᱤᱧ ᱩᱫᱩᱜ ᱯᱮᱭᱟ ᱚᱸᱰᱮ ᱪᱟᱞᱟᱣ ᱠᱟᱛᱮ ᱜᱮ᱾ ᱱᱚᱸᱰᱮ ᱠᱟᱹᱢᱤ ᱣᱟᱞᱟ ᱢᱮᱱᱟᱜ ᱠᱚᱜᱮᱭᱟ, ᱟᱫᱚ ᱱᱩᱠᱩ ᱫᱚᱠᱚ ᱵᱮᱠᱟᱢ ᱨᱮᱱ ᱠᱟᱱᱟ᱾ ᱟᱨ ᱚᱸᱰᱮ ᱪᱟᱞᱟᱣ ᱠᱟᱛᱮ ᱵᱚᱱ ᱧᱮᱞᱟ ᱱᱤᱛᱚᱜ ᱱᱤᱛ ᱫᱷᱟᱹᱵᱤᱡ ᱟᱹᱰᱤ ᱠᱚᱢ ᱦᱚᱲ ᱠᱚ ᱦᱮᱡ ᱠᱟᱱᱟ᱾ ᱱᱤᱛᱚᱜ 10 ᱵᱟᱡᱮ ᱠᱟᱱᱟ ᱞᱟᱜᱽᱵᱷᱟᱜᱽ᱾ ᱟᱫᱚ ᱟᱯᱮ ᱴᱷᱮᱱ ᱱᱮᱦᱚᱨ ᱢᱮᱱᱟᱜᱼᱟ, ᱩᱥᱟᱹᱨᱟ ᱩᱥᱟᱹᱨᱟ ᱦᱤᱡᱩᱜ ᱛᱟᱵᱚᱱ ᱯᱮ ᱟᱨ ᱵᱤᱨᱳᱫᱷ ᱫᱟᱨᱡᱽ ᱛᱟᱵᱚᱱ ᱯᱮ᱾ ᱟᱨ ᱦᱚᱸ ᱚᱱᱠᱟ ᱵᱚᱱ ᱧᱮᱞᱮᱫ ᱠᱟᱱ, ᱛᱤ ᱫᱚᱠᱚ ᱨᱟᱹᱯᱩᱫ ᱠᱟᱜ ᱛᱟᱭᱟ, ᱢᱤᱫᱴᱮᱱ ᱫᱚ ᱯᱩᱨᱟᱹᱯᱩᱨᱤ ᱛᱤ ᱨᱟᱹᱯᱩᱫ ᱪᱟᱵᱟᱣ ᱠᱟᱱᱟ᱾ ᱟᱫᱚ ᱚᱱᱟ ᱤᱭᱟᱹ ᱛᱮᱠᱚ ᱮᱥᱮᱫ ᱠᱟᱜ ᱠᱤᱱᱟ᱾ ᱟᱫᱚ ᱱᱚᱣᱟ ᱫᱚ ᱟᱹᱰᱤ ᱢᱟᱨᱟᱝ ᱟᱯᱢᱟᱱ ᱨᱮᱱᱟᱜ ᱠᱟᱛᱷᱟ ᱠᱟᱱᱟ᱾ ᱟᱨ ᱱᱤᱛᱚᱜ ᱩᱥᱟᱹᱨᱟ ᱩᱥᱟᱹᱨᱟ ᱦᱤᱡᱩᱜ ᱛᱟᱵᱚᱱ ᱯᱮ ᱱᱚᱣᱟ ᱥᱤᱫᱩ ᱠᱟᱹᱱᱦᱩ ᱯᱟᱨᱠ ᱨᱮ᱾ ᱛᱤ ᱠᱚ ᱨᱟᱹᱯᱩᱫ ᱠᱟᱜ ᱛᱟᱭᱟ᱾ ᱟᱨ ᱦᱮᱡ ᱵᱟᱲᱟᱣ ᱠᱟᱱᱟ ᱠᱚ ᱥᱟᱱᱛᱟᱞ ᱯᱟᱨᱜᱟᱱᱟ ᱦᱩᱞ ᱥᱚᱢᱤᱛᱤ ᱨᱮᱱ ᱠᱚ᱾ ᱟᱫᱚ ᱴᱷᱤᱠ ᱜᱮᱭᱟ, ᱩᱥᱟᱹᱨᱟ ᱦᱤᱡᱩᱜ ᱛᱟᱵᱚᱱ ᱯᱮ᱾ ᱱᱤᱛᱚᱜ ᱞᱟᱜᱽ ᱵᱷᱟᱜᱽ 10 ᱵᱟᱡᱮᱜ ᱠᱟᱱᱟ᱾ ᱟᱵᱚᱣᱟᱜ ᱥᱚᱝᱠᱷᱭᱟ ᱰᱷᱮᱨ ᱛᱟᱵᱚᱱ ᱯᱮ᱾ ᱜᱩᱨᱩ ᱜᱚᱢᱠᱮ ᱚᱱᱟᱜᱮ ᱢᱮᱱ ᱟᱠᱟᱫ, ᱥᱮᱫᱟᱭ ᱦᱟᱯᱲᱟᱢ ᱠᱚᱣᱟᱜ ᱦᱚᱨ ᱵᱚ ᱯᱟᱸᱡᱟᱭᱟ, ᱡᱟᱹᱛᱤ ᱫᱷᱚᱨᱚᱢ ᱨᱮ ᱟᱵᱚ ᱢᱚᱱ ᱵᱚ ᱫᱚᱦᱚᱭᱟ, ᱡᱚᱛᱚ ᱦᱚᱲ ᱞᱟᱹᱜᱤᱫ ᱜᱮ ᱵᱩᱜᱤ ᱵᱚᱱ ᱨᱤᱠᱟᱹᱭᱟ, ᱢᱤᱫ ᱚᱲᱟᱜ ᱦᱚᱲ ᱞᱮᱠᱟ ᱜᱮᱵᱚᱱ ᱛᱟᱦᱮᱱᱟ᱾ ᱱᱮᱛᱟᱨ ᱞᱮᱠᱟ ᱪᱮᱫ ᱦᱚᱸ ᱢᱳᱵᱟᱭᱤᱞ, ᱴᱮᱞᱤᱯᱷᱳᱱ, ᱴᱮᱞᱤᱵᱷᱤᱡᱚᱱ ᱠᱚ ᱜᱮ ᱵᱟᱝ ᱛᱟᱦᱮᱸ ᱞᱮᱱᱟ ᱩᱱ ᱚᱠᱛᱚ ᱨᱮ᱾ ᱮᱱᱛᱮ ᱨᱮᱦᱚᱸ ᱟᱵᱚᱨᱮᱱ ᱥᱟᱶᱛᱟ ᱨᱮᱱ ᱦᱚᱲ ᱥᱟᱨᱡᱚᱢ ᱰᱷᱟᱹᱣᱨᱟᱹᱜ ᱛᱮᱜᱮ ᱜᱤᱨᱟᱹᱭᱮᱫ ᱛᱟᱦᱮᱱᱟᱠᱚ, ᱟᱥᱮᱱᱮᱫ ᱛᱟᱦᱮᱱᱟᱠᱚ, ᱟᱨ ᱚᱱᱟ ᱥᱟᱨᱡᱚᱢ ᱰᱷᱟᱹᱣᱨᱟᱹᱜ ᱛᱮᱜᱮ ᱦᱚᱲ ᱞᱟᱠᱷ ᱞᱟᱠᱷ ᱦᱚᱲ ᱠᱚ ᱡᱟᱣᱨᱟᱜ ᱠᱟᱱ ᱛᱟᱦᱮᱱᱟ᱾ ᱛᱟᱦᱞᱮ ᱱᱤᱛᱚᱜ ᱟᱵᱚᱣᱟᱜ ᱥᱳᱥᱟᱞ ᱢᱤᱰᱤᱭᱟ ᱢᱮᱱᱟᱜ ᱛᱩᱞᱩᱡ ᱦᱚᱸ, ᱠᱷᱚᱵᱚᱨ ᱟᱸᱡᱚᱢ ᱠᱟᱛᱮ ᱦᱚᱸ, ᱡᱟᱦᱟᱸᱭᱟᱜ ᱫᱩᱠ ᱢᱮᱱᱟᱜᱼᱟ, ᱫᱩᱠ ᱵᱮᱲᱟ ᱨᱮ ᱪᱮᱫᱟᱜ ᱵᱟᱝᱵᱚᱱ ᱜᱚᱲᱚᱣᱟᱭ ᱠᱟᱱᱟ? ᱤᱧ ᱚᱱᱟ ᱠᱷᱟᱹᱛᱤᱨ ᱛᱤᱧ ᱢᱮᱱᱟ, ᱜᱩᱨᱩ ᱜᱚᱢᱠᱮᱭᱟᱜ ᱰᱟᱦᱟᱨ ᱛᱮᱵᱚᱱ ᱛᱟᱲᱟᱢ ᱢᱟ᱾ ᱟᱨ ᱡᱟᱦᱟᱸᱭ ᱜᱮ ᱟᱵᱚᱣᱟᱜ ᱥᱟᱶᱛᱟ ᱨᱮᱱ ᱦᱚᱲ ᱨᱩᱣᱟᱹ ᱦᱟᱹᱥᱩ ᱦᱩᱭᱩᱜ, ᱫᱩᱠ ᱛᱟᱠᱞᱤᱯ ᱦᱩᱭᱩᱜ, ᱟᱨ ᱵᱟᱝᱢᱟ ᱡᱟᱦᱟᱸ ᱛᱤᱱᱟᱹᱜ ᱜᱮ ᱥᱟᱶᱛᱟ ᱤᱫᱤ ᱠᱟᱛᱮ ᱩᱱᱤ ᱪᱮᱛᱟᱱ ᱨᱮ ᱡᱟᱦᱟᱸᱭ ᱡᱩᱫᱤ ᱛᱩᱲᱩᱠ ᱠᱚ ᱥᱮ ᱮᱴᱟᱜ ᱠᱚ, ᱮᱴᱟᱜ ᱡᱟᱹᱛᱤᱭᱟᱱ ᱦᱚᱲ ᱟᱵᱚᱨᱮᱱ ᱦᱚᱲ ᱪᱮᱛᱟᱱ ᱨᱮᱠᱚ ᱱᱟᱦᱟᱪᱟᱨᱟ, ᱢᱮᱱᱠᱷᱟᱱ ᱥᱟᱱᱟᱢ ᱫᱤᱥᱚᱢ ᱨᱮᱱ ᱦᱚᱲ ᱩᱱᱠᱩ ᱜᱚᱲᱚ ᱟᱠᱚ ᱢᱟ᱾ ᱚᱱᱟ ᱠᱷᱟᱹᱛᱤᱨ ᱛᱮ ᱟᱵᱚᱣᱟᱜ ᱡᱟᱹᱛᱤ ᱵᱟᱧᱪᱟᱣ ᱞᱟᱹᱜᱤᱫ ᱩᱯᱨᱩᱢ ᱫᱚᱦᱚ ᱦᱩᱭᱩᱜᱼᱟ, ᱟᱨ ᱩᱯᱨᱩᱢ ᱫᱚ ᱠᱟᱱᱟ ᱟᱵᱚᱣᱟᱜ ᱚᱞ ᱜᱮ᱾ ᱚᱱᱟ ᱠᱷᱟᱹᱛᱤᱨ ᱛᱮ ᱡᱩᱫᱤ ᱦᱤᱱᱫᱤ ᱤᱝᱞᱤᱥ ᱛᱮᱢᱟ ᱛᱮᱵᱚᱱ ᱚᱞᱮᱫ ᱜᱮᱭᱟ, ᱢᱮᱱᱠᱷᱟᱱ ᱟᱵᱚᱣᱟᱜ ᱪᱤᱱᱦᱟᱹ ᱜᱚᱨᱚᱵᱽ ᱞᱟᱹᱜᱤᱫ ᱫᱚ ᱚᱞ ᱪᱤᱠᱤ ᱜᱮ ᱥᱚᱨᱮᱥ ᱛᱟᱵᱚᱣᱟ᱾ ᱟᱨ ᱚᱞ ᱪᱤᱠᱤ ᱵᱚᱱ ᱯᱟᱲᱦᱟᱜ ᱢᱟ, ᱟᱞᱚ ᱵᱚᱱ ᱦᱤᱥᱟᱹ ᱥᱩᱭᱟᱹᱜ ᱢᱟ᱾ ᱟᱵᱚ ᱫᱚ ᱡᱟᱦᱟᱸᱭ ᱠᱟᱱ ᱜᱮᱵᱚᱱ, ᱡᱟᱦᱟᱸ ᱨᱮᱱ ᱠᱟᱱ ᱜᱮᱵᱚᱱ, ᱥᱟᱱᱛᱟᱲ ᱡᱟᱹᱛᱤ ᱨᱮᱵᱚᱱ ᱡᱚᱱᱚᱢ ᱟᱠᱟᱱᱟ, ᱢᱮᱱᱠᱷᱟᱱ ᱟᱵᱚ ᱫᱚ ᱯᱟᱹᱨᱥᱤ ᱯᱮᱲᱟ ᱠᱟᱱ ᱜᱮᱭᱟᱵᱚᱱ᱾ ᱫᱷᱚᱨᱚᱢ ᱵᱚᱱ ᱦᱟᱹᱴᱤᱧ ᱟᱠᱟᱱ ᱨᱮᱦᱚᱸ ᱟᱵᱚᱣᱟᱜ ᱡᱟᱹᱛᱤ ᱫᱚ ᱥᱟᱱᱛᱟᱲ ᱠᱟᱱ ᱜᱮᱭᱟ, ᱥᱟᱱᱛᱟᱞᱤ ᱠᱟᱱ ᱜᱮᱭᱟ᱾ ᱢᱮᱱᱠᱷᱟᱱ ᱟᱵᱚ ᱫᱚ ᱦᱟᱱᱮ ᱟᱜᱟᱢ ᱜᱟᱲᱟ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱵᱚᱝᱥᱚ ᱜᱮ ᱠᱟᱱᱟ ᱵᱚᱱ᱾ ᱚᱱᱟ ᱠᱷᱟᱹᱛᱤᱨ ᱛᱮ ᱟᱵᱚ ᱫᱮᱱ ᱢᱤᱫᱚᱜ ᱟᱵᱚᱱ ᱟᱨ ᱟᱵᱚᱣᱟᱜ ᱥᱟᱶᱛᱟ ᱡᱮᱞᱮᱠᱟ ᱚᱸᱰᱮ ᱢᱤᱫᱴᱮᱡ ᱛᱩᱲᱩᱠ ᱩᱱᱤ ᱵᱟᱧᱪᱟᱣ ᱞᱟᱹᱜᱤᱫ ᱚᱱᱮ ᱡᱮ ᱵᱷᱤᱰᱤᱭᱳ ᱨᱮᱵᱚᱱ ᱧᱮᱞ ᱠᱮᱜᱼᱟ, 150 ᱜᱚᱴᱟᱝ ᱛᱩᱲᱩᱠ ᱠᱚ ᱦᱮᱡ ᱠᱟᱛᱮ ᱩᱱᱤ ᱠᱚ ᱵᱟᱧᱪᱟᱣ ᱤᱫᱤ ᱠᱮᱫᱮᱭᱟ᱾ ᱟᱨ ᱩᱞᱴᱟ ᱟᱵᱚ ᱟᱹᱫᱤᱢ ᱠᱚ ᱪᱮᱛᱟᱱ ᱨᱮᱠᱚ ᱠᱮᱥ ᱠᱮᱜᱼᱟ ᱟᱨ ᱚᱱᱮ 3 ᱞᱟᱠᱷ ᱨᱮᱭᱟᱜ ᱡᱩᱨᱢᱟᱱᱟ FIR ᱯᱟᱹᱛᱨᱤ ᱨᱮᱠᱚ ᱫᱟᱨᱡᱽ ᱠᱮᱜᱼᱟ᱾ ᱛᱟᱦᱚᱞᱮ ᱱᱤᱝᱠᱟᱹ ᱨᱮ ᱡᱩᱫᱤ ᱵᱟᱵᱚᱱ ᱜᱚᱲᱚᱜᱼᱟ, ᱢᱮᱱᱠᱷᱟᱱ ᱛᱤᱥ ᱵᱚᱱ ᱜᱚᱲᱚᱜᱼᱟ? ᱡᱟᱦᱟᱸ ᱨᱮᱜᱮ ᱢᱮᱱᱟᱜ ᱵᱚᱣᱟ, ᱟᱵᱚ ᱥᱟᱱᱛᱟᱲ ᱞᱟᱹᱜᱤᱫ ᱡᱚᱛᱚ ᱞᱮᱠᱟ ᱛᱮᱵᱚᱱ ᱜᱚᱲᱚᱜ ᱢᱟ᱾ ᱛᱟᱱ ᱢᱟᱱ ᱫᱷᱟᱱ, ᱡᱟᱦᱟᱸᱭᱟᱜ ᱜᱮ ᱫᱩᱠ ᱛᱟᱠᱞᱤᱯ ᱢᱮᱱᱟᱜᱼᱟ, ᱡᱩᱫᱤ ᱟᱵᱚᱣᱟᱜ ᱱᱚᱰᱮ ᱞᱟᱠᱷ ᱞᱟᱠᱷ ᱦᱚᱲ ᱦᱮᱱᱟᱜ ᱵᱚᱣᱟ, ᱡᱩᱫᱤ ᱡᱟᱦᱟᱸᱭ ᱜᱮ ᱫᱩᱠ ᱛᱟᱠᱞᱤᱯ ᱨᱮᱦᱚᱸ 2 ᱴᱟᱠᱟ ᱠᱟᱛᱮ ᱜᱮᱵᱚᱱ ᱜᱚᱲᱚᱣᱟᱭᱟ, ᱪᱟᱦᱮ 5 ᱴᱟᱠᱟ ᱠᱟᱛᱮ ᱜᱮᱵᱚᱱ ᱜᱚᱲᱚᱣᱟᱭᱟ, ᱩᱱᱤ ᱟᱨᱛᱷᱤᱠ ᱥᱛᱷᱤᱛᱤ ᱨᱮᱦᱚᱸ ᱩᱱᱤ ᱢᱚᱡᱽᱵᱩᱛ ᱮ ᱧᱟᱢᱟᱭ᱾ ᱟᱨ ᱡᱟᱦᱟᱸ ᱜᱮ ᱴᱚᱴᱷᱟ ᱨᱮ ᱜᱷᱚᱴᱱᱟ ᱦᱩᱭᱩᱜᱼᱟ, ᱚᱱᱟ ᱴᱚᱴᱷᱟ ᱨᱮᱱ ᱡᱚᱛᱚ ᱦᱚᱲ ᱚᱸᱰᱮ ᱵᱚᱱ ᱪᱟᱞᱟᱜ ᱢᱟ, ᱚᱲᱟᱜ ᱨᱮᱱ ᱥᱟᱱᱟᱢ ᱚᱲᱟᱜ ᱦᱚᱲ ᱠᱚ, ᱟᱨ ᱚᱱᱟ ᱜᱷᱚᱴᱱᱟ ᱨᱮ ᱟᱵᱚ ᱵᱷᱤᱲ ᱵᱷᱟᱲ ᱵᱚᱱ ᱩᱫᱩᱜ ᱢᱟ᱾ ᱥᱣᱚᱛᱚᱱᱛᱨᱚ ᱥᱮᱱᱟᱱᱤ ᱵᱟᱵᱟ ᱛᱤᱞᱠᱟᱹ ᱢᱟᱹᱡᱷᱤ, ᱥᱤᱫᱷᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ, ᱯᱚᱱᱰᱤᱛ ᱨᱚᱜᱷᱩᱱᱟᱛᱷ ᱢᱩᱨᱢᱩ, ᱱᱩᱠᱩ ᱠᱚᱫᱚ ᱫᱤᱥᱚᱢ ᱨᱮ ᱡᱚᱛᱚ ᱡᱟᱭᱜᱟ ᱨᱮᱜᱮ ᱢᱩᱨᱛᱤ ᱵᱚᱱ ᱵᱮᱱᱟᱣ ᱟᱠᱟᱫᱼᱟ, ᱟᱨ ᱡᱟᱦᱟᱸ ᱠᱚᱨᱮ ᱱᱤᱛᱚᱜ ᱨᱮᱦᱚᱸ ᱵᱮᱱᱟᱣ ᱛᱮᱜᱮ ᱦᱮᱱᱟᱜᱼᱟ᱾ ᱢᱮᱱᱠᱷᱟᱱ ᱱᱩᱠᱩ ᱫᱚ ᱟᱵᱚ ᱨᱩᱠᱷᱤᱭᱟᱹ ᱞᱟᱹᱜᱤᱫ ᱫᱚ ᱱᱤᱛᱚᱜ ᱟᱵᱚ ᱜᱮ ᱛᱟᱦᱮᱱ ᱦᱩᱭᱩᱜ ᱛᱟᱵᱚᱣᱟ᱾ ᱚᱱᱟ ᱠᱷᱟᱹᱛᱤᱨ ᱥᱟᱱᱟᱢ ᱠᱚ ᱡᱩᱢᱤᱫ ᱨᱮᱵᱚᱱ ᱛᱟᱦᱮᱱᱟ, ᱟᱵᱚ ᱟᱵᱚ ᱟᱞᱚᱵᱚᱱ ᱠᱷᱟᱹᱯᱟᱹᱨᱤᱭᱟᱹᱜ ᱢᱟ, ᱟᱞᱚᱵᱚᱱ ᱱᱮᱭᱟᱣᱚᱜ ᱢᱟ᱾ ᱟᱵᱚ ᱱᱚᱣᱟ ᱱᱮᱭᱟᱣ ᱧᱮᱞ ᱠᱟᱛᱮ, ᱟᱵᱚᱣᱟᱜ ᱞᱟᱹᱲᱦᱟᱹᱭ ᱛᱟᱯᱟᱢ ᱧᱮᱞ ᱠᱟᱛᱮ ᱡᱟᱦᱟᱸ ᱦᱟᱱᱮ ᱛᱩᱲᱩᱠ ᱠᱚ ᱥᱮ ᱮᱴᱟᱜ ᱡᱟᱹᱛᱤᱭᱟᱱ, ᱮᱴᱟᱜ ᱥᱚᱢᱟᱡᱟᱱ ᱦᱚᱲ ᱠᱚ, ᱩᱱᱠᱩ ᱯᱷᱟᱭᱫᱟ ᱠᱚ ᱩᱴᱷᱟᱹᱣᱮᱫᱼᱟ᱾ ᱡᱮᱢᱚᱱ ᱟᱵᱚ ᱟᱵᱚ ᱛᱟᱞᱟᱨᱮ ᱱᱮᱭᱟᱣ ᱞᱟᱹᱲᱦᱟᱹᱭ ᱛᱟᱯᱟᱢ ᱟᱞᱚ ᱛᱟᱦᱮᱱ ᱢᱟ ᱟᱨ ᱮᱴᱟᱜ ᱡᱟᱹᱛᱤ ᱨᱮᱱ ᱯᱷᱟᱭᱫᱟ ᱟᱞᱚ ᱠᱚ ᱩᱴᱷᱟᱹᱣ ᱢᱟ᱾ ᱢᱟ ᱮᱱᱠᱷᱟᱡ ᱱᱚᱣᱟ ᱵᱷᱤᱰᱤᱭᱳ ᱨᱮᱫᱚ ᱤᱱᱟᱹᱜ ᱢᱮᱱ ᱠᱟᱛᱮ ᱜᱮ ᱡᱚᱦᱟᱨ᱾